ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱱᱤᱭᱟᱹ ᱚᱠᱛᱮᱱᱟᱜ ᱡᱩᱜᱽ ᱫᱚ ᱵᱷᱟᱨᱚᱛ ᱫᱤᱥᱚᱢ ᱞᱟᱹᱜᱤᱫ ᱥᱚᱱᱟ ᱡᱩᱜᱽ ᱢᱮᱱᱛᱮᱭ ᱞᱟᱹᱭ ᱥᱚᱫᱚᱨ ᱟᱠᱟᱫᱟ᱾ ᱩᱱᱤ ᱫᱚᱭ ᱢᱮᱱ ᱟᱠᱟᱫᱟ, ᱫᱤᱥᱚᱢ ᱫᱚ ᱟᱭᱟᱜ ᱚᱢᱨᱤᱛ ᱠᱟᱞᱮ ᱧᱮᱞᱮᱫ ᱠᱟᱱᱟ, ᱥᱟᱶᱛᱮ ᱫᱟᱨᱟᱭ ᱠᱟᱱ 25 ᱥᱮᱨᱢᱟ ᱨᱮ ᱵᱷᱟᱨᱚᱛ ᱢᱤᱫᱴᱟᱝ ᱛᱚᱨᱟᱣᱟᱱ ᱡᱟᱹᱛᱤ ᱞᱮᱠᱟᱛᱮ ᱛᱮᱭᱟᱨ ᱨᱟᱠᱟᱵ ᱫᱤᱥᱟᱹᱛᱮ ᱞᱟᱦᱟ ᱪᱟᱞᱟᱜ ᱠᱟᱱᱟ᱾ ᱦᱚᱞᱟ ᱟᱦᱢᱮᱫᱟᱵᱟᱫᱽ ᱨᱮ 8000 ᱠᱟᱨᱳᱲ ᱠᱷᱚᱱᱟᱜ ᱦᱚᱸ ᱰᱷᱮᱨ ᱠᱟᱹᱣᱰᱤ ᱨᱮᱭᱟᱜ ᱡᱩᱫᱟᱹ ᱡᱩᱫᱟᱹ ᱩᱛᱱᱟᱹᱣ ᱯᱟᱱᱛᱷᱟ ᱩᱰᱷᱟᱹᱣ ᱛᱟᱭᱚᱢ ᱢᱤᱫ ᱡᱚᱢᱮᱞᱟᱭ ᱨᱮ ᱩᱱᱤ ᱫᱚ ᱵᱷᱟᱥᱚᱱ ᱮ ᱮᱢᱮᱫ ᱛᱟᱦᱮᱸ ᱠᱟᱱᱟ᱾ ᱟᱦᱢᱮᱫᱟᱵᱟᱫᱽ ᱟᱨ ᱵᱷᱩᱡᱽ ᱢᱩᱫᱽᱨᱮ ᱫᱤᱥᱚᱢ ᱨᱮᱭᱟᱜ ᱯᱳᱭᱞᱳ ᱱᱚᱢᱚ ᱵᱷᱟᱨᱚᱛ ᱨᱮᱯᱤᱰ ᱨᱮᱞ ᱥᱟᱶᱛᱮ ᱟᱨᱦᱚᱸ ᱛᱩᱨᱩᱭ ᱜᱚᱴᱟᱝ ᱱᱟᱣᱟ ᱵᱚᱱᱫᱮ ᱵᱷᱟᱨᱚᱛ ᱨᱮᱞ ᱮ ᱩᱰᱷᱟᱹᱣ ᱥᱟᱹᱜᱩᱱ ᱟᱠᱟᱫᱟ᱾ ᱢᱟᱱᱚᱛᱟᱱ ᱢᱳᱫᱤᱭ ᱞᱟᱹᱭ ᱟᱠᱟᱫᱟ, ᱟᱭᱟᱜ ᱛᱮᱥᱟᱨ ᱢᱮᱭᱟᱫ ᱨᱮᱭᱟᱜ ᱯᱳᱭᱞᱳ 100 ᱫᱤᱱ ᱨᱮ ᱥᱟᱱᱟᱢ ᱠᱚᱴᱷᱮᱱ ᱩᱛᱱᱟᱹᱣ ᱞᱟᱹᱭᱛᱮ ᱱᱟᱯᱟᱭ ᱥᱟᱸᱫᱮᱥ ᱮ ᱥᱮᱴᱮᱨ ᱟᱠᱟᱫᱟ᱾ ᱯᱟᱨᱚᱢᱮᱱ 100 ᱢᱟᱦᱟ ᱨᱮ ᱨᱮᱞ, ᱥᱚᱲᱚᱠ, ᱵᱚᱱᱫᱚᱨ, ᱩᱰᱟᱹᱱ ᱡᱳᱜᱟᱡᱳᱜᱽ ᱞᱮᱠᱟᱱᱟᱜ ᱟᱭᱢᱟ ᱜᱚᱴᱟᱝ ᱯᱟᱱᱛᱷᱟ ᱦᱚᱸᱭ ᱩᱰᱷᱟᱹᱣ ᱥᱟᱹᱜᱩᱱ ᱟᱠᱟᱫᱟ᱾ ᱟᱨᱡᱤ ᱠᱚᱨ ᱦᱟᱥᱯᱟᱛᱟᱞ ᱨᱮ ᱰᱤᱭᱩᱴᱤ ᱚᱠᱛᱮ ᱯᱤᱡᱤᱴᱤ ᱰᱟᱠᱛᱟᱨᱟᱜ ᱵᱷᱚᱨᱚᱢ ᱱᱟᱥᱟᱣ ᱛᱟᱭᱚᱢ ᱠᱷᱩᱱ ᱜᱷᱚᱴᱚᱱᱟ ᱨᱮ ᱥᱩᱯᱨᱤᱢ ᱠᱳᱨᱴ ᱨᱮ ᱛᱮᱦᱮᱧ ᱥᱩᱱᱟᱹᱱᱤ ᱦᱩᱭ ᱟᱠᱟᱱᱟ᱾ ᱠᱮᱱᱫᱨᱤᱭᱚ ᱛᱚᱫᱚᱱᱛᱚ ᱵᱩᱨᱳ, ᱥᱤᱵᱤᱟᱭ, ᱱᱟᱣᱟ ᱜᱟᱨᱛᱮ ᱛᱚᱫᱚᱱᱛᱚ ᱨᱮᱭᱟᱜ ᱥᱴᱮᱴᱟᱥ ᱨᱤᱯᱳᱨᱴ ᱮ ᱡᱚᱢᱟ ᱟᱠᱟᱫᱟ᱾ ᱥᱤᱨᱟᱹ ᱵᱤᱪᱟᱹᱨᱤᱭᱟᱹ ᱰᱤ ᱣᱟᱭ ᱪᱚᱱᱫᱨᱚᱪᱩᱲ ᱥᱟᱶᱛᱮ ᱵᱟᱨ ᱡᱚᱱᱟ ᱵᱤᱪᱟᱹᱨᱤᱭᱟᱹ ᱡᱮ ᱵᱤ ᱯᱟᱨᱫᱤᱣᱟᱞᱟ ᱟᱨ ᱢᱚᱱᱳᱡᱽ ᱢᱤᱥᱨᱟᱣᱟᱜ ᱵᱮᱧᱪ ᱱᱚᱣᱟ ᱥᱩᱱᱟᱹᱱᱤ ᱮᱛᱚᱦᱚᱵ ᱢᱟᱲᱟᱝ ᱨᱮ ᱯᱚᱱᱚᱛ ᱥᱚᱨᱠᱟᱨ ᱯᱟᱦᱴᱟ ᱨᱮᱱ ᱟᱭᱤᱱᱡᱤᱵᱤ ᱠᱚᱯᱤᱞ ᱥᱤᱵᱵᱟᱞ ᱞᱟᱭᱤᱵᱷ ᱥᱴᱨᱤᱢᱤᱝ ᱵᱚᱱᱫᱚ ᱞᱟᱹᱜᱤᱫ ᱮ ᱱᱮᱦᱚᱨ ᱞᱮᱱᱟ᱾ ᱛᱟᱭᱚᱢ ᱛᱮ ᱥᱤᱨᱟᱹ ᱵᱤᱪᱟᱹᱨᱤᱭᱟᱹ ᱱᱚᱣᱟ ᱢᱟᱢᱞᱟ ᱨᱮ ᱞᱟᱭᱤᱵᱷ ᱥᱴᱨᱤᱢᱤᱝ ᱢᱮᱱᱫᱚ ᱥᱚᱡᱷᱮ ᱯᱨᱚᱪᱟᱨ ᱵᱚᱱᱫᱚ ᱫᱚᱦᱚᱭ ᱨᱮᱭᱟᱜ ᱟᱨᱚᱡᱽ ᱫᱚᱭ ᱠᱷᱟᱨᱤᱡ ᱠᱮᱫᱟ᱾ ᱥᱩᱱᱟᱹᱱᱤ ᱪᱟᱞᱟᱣ ᱚᱠᱛᱮ ᱥᱤᱨᱟᱹ ᱵᱤᱪᱟᱹᱨᱤᱭᱟᱹ ᱰᱤ ᱣᱟᱭ ᱪᱚᱱᱫᱨᱚᱪᱩᱲ ᱥᱤᱵᱤᱟᱭ ᱟᱜ ᱫᱟᱹᱠᱷᱤᱞ ᱨᱤᱯᱳᱨᱴ ᱧᱮᱞᱛᱮ ᱢᱚᱱᱨᱮ ᱵᱟᱹᱲᱤᱡ ᱮ ᱵᱩᱡᱷᱟᱹᱣ ᱠᱟᱫᱟ ᱢᱮᱱᱛᱮ ᱞᱟᱹᱭ ᱥᱚᱫᱚᱨ ᱟᱠᱟᱫᱟ᱾ ᱱᱚᱣᱟ ᱨᱤᱯᱳᱨᱴ ᱯᱟᱲᱦᱟᱣ ᱠᱟᱛᱮ ᱜᱟᱹᱦᱤᱨ ᱮ ᱢᱚᱱ ᱜᱩᱢᱟᱹᱱ ᱟᱠᱟᱱᱟ ᱢᱮᱱᱛᱮ ᱟᱫᱟᱞᱚᱛ ᱨᱮ ᱵᱮᱧᱪ ᱮ ᱞᱟᱹᱭ ᱥᱚᱫᱚᱨ ᱟᱠᱟᱫᱟ᱾ ᱵᱷᱚᱨᱚᱢ ᱱᱟᱥᱟᱣ ᱥᱟᱶᱛᱮ ᱜᱚᱡ ᱜᱷᱚᱴᱚᱱᱟ ᱛᱟᱭᱚᱢ ᱡᱟᱦᱟᱸᱭ ᱠᱚ ᱵᱤᱥᱚᱭ ᱞᱟᱹᱭᱛᱮ ᱠᱩᱠᱞᱤ ᱨᱟᱠᱟᱵ ᱞᱮᱱᱟ, ᱥᱤᱵᱤᱟᱭ ᱨᱤᱯᱳᱨᱴ ᱨᱮ ᱚᱱᱟ ᱠᱚ ᱥᱟᱱᱟᱢᱟᱜ ᱜᱮ ᱨᱟᱠᱟᱵ ᱟᱠᱟᱱᱟ ᱢᱮᱱᱛᱮ ᱥᱤᱨᱟᱹ ᱵᱤᱪᱟᱹᱨᱤᱭᱟᱹᱭ ᱞᱟᱹᱭ ᱥᱚᱫᱚᱨ ᱟᱠᱟᱫᱟ᱾ ᱱᱚᱣᱟ ᱛᱚᱫᱚᱱᱛᱚ ᱠᱟᱹᱢᱤᱦᱚᱨᱟ ᱟᱹᱰᱤ ᱞᱟᱹᱜᱤᱢᱟᱱᱟᱜ ᱚᱵᱚᱥᱛᱷᱟ ᱨᱮ ᱢᱮᱱᱟᱜᱼᱟ ᱢᱮᱱᱛᱮ ᱥᱤᱨᱟᱹ ᱵᱤᱪᱟᱹᱨᱤᱭᱟᱹ ᱞᱟᱹᱭ ᱥᱚᱫᱚᱨ ᱛᱩᱞᱩᱡ ᱮ ᱢᱮᱱ ᱟᱠᱟᱫᱟ᱾ ᱱᱚᱝᱠᱟᱱ ᱚᱵᱚᱥᱛᱷᱟ ᱨᱮ ᱨᱤᱯᱳᱨᱴ ᱥᱟᱢᱟᱝ ᱨᱮ ᱥᱚᱫᱚᱨ ᱞᱮᱱᱠᱷᱟᱱ ᱛᱚᱫᱚᱱᱛᱚ ᱠᱟᱹᱢᱤ ᱨᱮ ᱡᱟᱸᱜᱮ ᱥᱤᱨᱡᱟᱹᱣ ᱫᱟᱲᱮᱭᱟᱜᱼᱟ᱾ ᱪᱟᱨᱡᱽᱥᱤᱴ ᱮᱢᱚᱜ ᱨᱮ ᱛᱤᱱᱟᱹᱜ ᱜᱟᱱ ᱵᱤᱞᱚᱢᱚᱜᱼᱟ, ᱚᱱᱟ ᱵᱟᱠᱷᱨᱟ ᱦᱚᱸ ᱩᱱᱤ ᱫᱚ ᱠᱩᱠᱞᱤ ᱫᱚᱦᱚ ᱟᱠᱟᱫᱟ᱾ ᱦᱟᱥᱯᱟᱛᱟᱞ ᱨᱮ ᱵᱷᱚᱨᱚᱢ ᱱᱟᱥᱟᱣ ᱛᱟᱭᱚᱢ ᱜᱚᱡ ᱜᱷᱚᱴᱚᱱᱟ ᱦᱤᱞᱳᱜ ᱚᱱᱟ ᱴᱷᱟᱶ ᱨᱮ ᱚᱠᱚᱭ ᱠᱚ ᱛᱟᱦᱮᱸ ᱠᱟᱱᱟ, ᱩᱱᱠᱩᱣᱟᱜ ᱧᱩᱛᱩᱢ ᱡᱩᱱᱤᱭᱟᱨ ᱰᱟᱠᱛᱟᱨ ᱠᱚ ᱡᱚᱢᱟ ᱫᱟᱲᱮᱭᱟᱜᱼᱟ ᱢᱮᱱᱛᱮ ᱥᱩᱯᱨᱤᱢ ᱠᱳᱨᱴ ᱮ ᱞᱟᱹᱭ ᱟᱠᱟᱫᱟ᱾ ᱚᱱᱟ ᱥᱟᱶ ᱥᱟᱶᱛᱮ ᱛᱚᱫᱚᱱᱛᱚᱠᱟᱨᱤ ᱥᱚᱝᱥᱛᱷᱟ ᱦᱚᱸ ᱚᱱᱟ ᱠᱚ ᱵᱤᱥᱚᱭ ᱟᱛᱮᱫ ᱞᱟᱹᱜᱤᱢᱟᱱᱟᱜ ᱵᱮᱵᱚᱥᱛᱷᱟ ᱦᱟᱛᱟᱣ ᱨᱮᱭᱟᱜ ᱱᱤᱨᱫᱮᱥ ᱮ ᱮᱢ ᱟᱠᱟᱫᱮᱭᱟ ᱰᱤᱵᱷᱤᱡᱚᱱ ᱵᱮᱧᱪ᱾ ᱚᱱᱟ ᱢᱟᱲᱟᱝ ᱡᱩᱱᱤᱭᱟᱨ ᱰᱟᱠᱛᱟᱨ ᱯᱟᱦᱴᱟ ᱨᱮᱱ ᱟᱭᱤᱱᱡᱤᱵᱤ ᱤᱱᱫᱤᱨᱟ ᱡᱚᱭᱥᱤᱝ ᱞᱟᱹᱭ ᱠᱟᱫᱟᱭ, ᱚᱱᱟ ᱴᱷᱟᱶ ᱨᱮ ᱡᱟᱦᱟᱸᱭ ᱠᱚ ᱛᱟᱦᱮᱸ ᱠᱟᱱᱟ, ᱩᱱᱠᱩᱣᱟᱜ ᱧᱩᱛᱩᱢ ᱥᱤᱵᱤᱟᱭ ᱴᱷᱮᱱ ᱡᱚᱢᱟ ᱠᱚ ᱮᱢ ᱞᱟᱹᱜᱤᱫᱚᱜ ᱠᱟᱱᱟ ᱯᱟᱹᱴᱷᱩᱣᱟᱹ ᱠᱚ, ᱰᱟᱠᱛᱟᱨ ᱠᱚ᱾ ᱡᱟᱦᱟᱸᱭ ᱠᱚ ᱚᱸᱰᱮ ᱛᱟᱦᱮᱸ ᱨᱮᱭᱟᱜ ᱠᱟᱛᱷᱟ ᱵᱟᱝ ᱛᱟᱦᱮᱸ ᱠᱟᱱᱟ, ᱩᱱᱠᱩ ᱦᱚᱸ ᱚᱸᱰᱮ ᱥᱮᱴᱮᱨ ᱠᱚ ᱛᱟᱦᱮᱸ ᱠᱟᱱᱟ ᱢᱮᱱᱛᱮ ᱠᱚ ᱫᱟᱹᱵᱤ ᱟᱠᱟᱫᱟ᱾ ᱱᱚᱛᱮ ᱰᱟᱠᱛᱟᱨ ᱠᱚᱣᱟᱜ ᱥᱚᱝᱜᱚᱴᱷᱚᱱ ᱡᱚᱭᱮᱱᱴ ᱯᱞᱟᱴᱯᱷᱚᱨᱢ ᱚᱯᱷ ᱰᱚᱠᱴᱚᱨᱥ ᱯᱟᱦᱴᱟ ᱨᱮᱱ ᱟᱭᱤᱱᱡᱤᱵᱤ ᱠᱚᱨᱩᱬᱟ ᱱᱚᱱᱫᱤ ᱞᱟᱹᱭ ᱠᱟᱫᱟᱭ, ᱡᱩᱱᱤᱭᱟᱨ ᱰᱟᱠᱛᱟᱨ ᱠᱚ ᱠᱷᱟᱹᱛᱤᱨ ᱛᱤᱠᱤᱪᱷᱟ ᱵᱮᱵᱚᱥᱛᱷᱟ ᱨᱟᱹᱯᱩᱫ ᱟᱠᱟᱱᱟ ᱢᱮᱱᱛᱮ ᱞᱟᱹᱞᱤᱥ ᱫᱚ ᱵᱮᱵᱩᱱᱤᱭᱟᱹᱫ ᱜᱮᱭᱟ᱾ ᱥᱤᱱᱤᱭᱟᱨ ᱰᱟᱠᱛᱟᱨ ᱠᱚ ᱜᱚᱲᱚ ᱥᱚᱯᱚᱦᱚᱫ ᱨᱮ ᱢᱮᱱᱟᱜ ᱟᱠᱟᱫ ᱠᱚᱣᱟ᱾ ᱠᱳᱞᱠᱟᱛᱟ ᱟᱨᱡᱤ ᱠᱚᱨ ᱦᱟᱥᱯᱟᱛᱟᱞ ᱨᱮ ᱛᱤᱨᱞᱟᱹ ᱰᱟᱠᱛᱟᱨ ᱜᱚᱡ ᱜᱷᱚᱴᱚᱱ ᱨᱮ ᱥᱩᱯᱨᱤᱢ ᱠᱳᱨᱴ ᱫᱚ ᱩᱱᱤ ᱛᱤᱨᱞᱟᱹᱣᱟᱜ ᱧᱩᱛᱩᱢ ᱣᱤᱠᱤᱯᱤᱰᱤᱭᱟ ᱠᱷᱚᱱᱟᱜ ᱚᱪᱚᱜ ᱜᱤᱰᱤ ᱠᱟᱜ ᱱᱤᱨᱫᱮᱥ ᱮ ᱮᱢ ᱟᱠᱟᱫᱟ᱾ ᱪᱩᱲᱟᱱᱟ ᱟᱫᱟᱞᱚᱛ ᱫᱚ ᱛᱮᱦᱮᱧ ᱱᱚᱣᱟ ᱢᱟᱢᱞᱟ ᱨᱮᱭᱟᱜ ᱥᱩᱱᱟᱱᱤ ᱨᱮ ᱥᱤᱨᱟᱹ ᱵᱤᱪᱟᱹᱨᱤᱭᱟᱹ ᱰᱤ ᱣᱟᱭ ᱪᱚᱱᱫᱨᱚᱪᱩᱲ ᱞᱟᱹᱭ ᱟᱠᱟᱫᱟᱭ, ᱪᱩᱲᱟᱱᱟ ᱟᱫᱟᱞᱚᱛ ᱜᱮ ᱩᱱᱤ ᱰᱟᱠᱛᱟᱨᱟᱜ ᱯᱷᱳᱴᱳ ᱵᱮᱣᱦᱟᱨ ᱨᱮᱭᱟᱜ ᱱᱤᱨᱫᱮᱥ ᱮ ᱮᱢᱚᱜᱼᱟ᱾ ᱥᱟᱥᱮᱛ ᱱᱟᱦᱟᱪᱟᱨ ᱦᱚᱪᱚ ᱟᱠᱟᱱ ᱛᱤᱨᱞᱟᱹ ᱰᱟᱠᱛᱟᱨ ᱟᱡ ᱵᱟᱵᱟ ᱡᱟᱦᱟᱸ ᱡᱟᱦᱟᱸ ᱵᱤᱥᱚᱭ ᱠᱚᱭ ᱥᱟᱵ ᱨᱟᱠᱟᱵ ᱟᱠᱟᱫᱟ, ᱥᱤᱵᱤᱟᱭ ᱟᱜ ᱞᱟᱹᱠᱛᱤ ᱠᱟᱱᱟ ᱚᱱᱟ ᱠᱚ ᱛᱩᱱᱠᱷᱤ ᱛᱚᱞᱟᱥ ᱠᱟᱛᱮ ᱧᱮᱞ᱾ ᱚᱱᱟ ᱢᱟᱲᱟᱝ ᱥᱤᱨᱟᱹ ᱵᱤᱪᱟᱹᱨᱤᱭᱟᱹ ᱰᱤ ᱣᱟᱭ ᱪᱚᱱᱫᱨᱚᱪᱩᱲ ᱟᱨ ᱵᱟᱱᱟᱨ ᱵᱤᱪᱟᱹᱨᱤᱭᱟᱹ ᱡᱮ ᱵᱤ ᱯᱟᱨᱫᱤᱣᱟᱞᱟ ᱟᱨ ᱢᱚᱱᱳᱡᱽ ᱢᱤᱥᱨᱚ ᱟᱜ ᱵᱮᱧᱪ ᱨᱮ ᱥᱩᱱᱟᱱᱤ ᱚᱠᱛᱮ ᱥᱚᱞᱤᱥᱤᱴᱟᱨ ᱡᱮᱱᱟᱨᱮᱞ ᱛᱩᱥᱟᱨ ᱢᱮᱦᱛᱟ ᱞᱟᱹᱭ ᱠᱟᱫᱟᱭ, ᱣᱤᱠᱤᱯᱤᱰᱤᱭᱟ ᱨᱮ ᱱᱤᱛ ᱦᱚᱸ ᱱᱟᱦᱟᱪᱟᱨ ᱦᱚᱪᱚ ᱟᱠᱟᱱ ᱛᱤᱨᱞᱟᱹ ᱰᱟᱠᱛᱟᱨᱟᱜ ᱧᱩᱛᱩᱢ ᱟᱨ ᱪᱤᱛᱟᱹᱨ ᱢᱮᱱᱟᱜ ᱜᱮᱭᱟ᱾ ᱠᱳᱞᱠᱟᱛᱟ ᱨᱮ ᱱᱟᱣᱟ ᱯᱩᱞᱤᱥ ᱥᱩᱯᱟᱨ ᱮ ᱦᱩᱭᱱᱟ ᱢᱚᱱᱳᱡᱽ ᱵᱷᱟᱨᱢᱟ᱾ 1998 ᱵᱮᱪ ᱨᱮᱱ ᱱᱩᱭ IPS officer ᱱᱤᱭᱟᱹ ᱢᱟᱲᱟᱝ ᱫᱚ ADG ᱟᱹᱱᱟᱹᱨᱤ ᱦᱩᱫᱟᱹ ᱨᱮ ᱵᱟᱦᱟᱞᱤ ᱛᱟᱦᱮᱸ ᱠᱟᱱᱟ᱾ ᱚᱱᱟ ᱠᱷᱚᱱᱟᱜ ᱦᱚᱸ ᱢᱟᱲᱟᱝ ᱨᱮ ᱮᱰᱤᱥᱚᱱᱟᱞ ᱯᱩᱞᱤᱥ ᱠᱚᱢᱤᱥᱚᱱᱟᱨᱟᱜ ᱫᱟᱭᱤᱛᱛᱚ ᱦᱚᱸᱭ ᱯᱟᱞᱟᱣ ᱟᱠᱟᱫᱟ᱾ ᱥᱟᱢᱵᱲᱟᱣ ᱟᱠᱟᱫᱟᱭ ᱠᱳᱞᱠᱟᱛᱟ ᱯᱩᱞᱤᱥ ᱨᱮᱱ DCDD special ᱥᱟᱶᱛᱮ DCDD traffic ᱨᱮᱭᱟᱜ ᱫᱟᱭᱤᱛᱛᱚ ᱦᱚᱸ᱾ ᱯᱚᱪᱷᱤᱢ ᱵᱟᱝᱞᱟ ᱥᱚᱨᱠᱟᱨᱟᱜ ᱥᱚᱨᱟᱥᱴᱨᱚ ᱟᱨ ᱯᱟᱨᱵᱚᱛᱛᱚ ᱫᱚᱯᱛᱚᱨ ᱨᱮᱱ ᱯᱩᱞᱤᱥ ᱥᱟᱨᱵᱷᱤᱥ ᱥᱮᱞ ᱯᱟᱦᱴᱟ ᱠᱷᱚᱱᱟᱜ ᱢᱤᱫ ᱱᱤᱨᱫᱮᱥᱤᱠᱟ ᱨᱮ ᱱᱚᱣᱟ ᱠᱚᱢᱤᱥᱚᱱᱟᱨ ᱟᱜ ᱧᱩᱛᱩᱢ ᱩᱪᱷᱟᱹᱱ ᱥᱚᱫᱚᱨ ᱟᱠᱟᱱᱟ᱾ ᱠᱳᱞᱠᱟᱛᱟ ᱨᱮᱱ ᱢᱟᱨᱮᱱ ᱯᱩᱞᱤᱥ ᱠᱚᱢᱤᱥᱚᱱᱟᱨ ᱵᱤᱱᱤᱛ ᱜᱳᱭᱮᱞ ᱫᱚ ADG STF ᱫᱟᱭᱤᱛᱛᱚ ᱠᱚ ᱮᱢ ᱟᱠᱟᱫᱮᱭᱟ᱾ ᱱᱚᱛᱮ ᱱᱟᱣᱟ ADG ᱟᱹᱱᱟᱹᱨᱤ ᱫᱚᱭ ᱦᱩᱭᱱᱟ ᱡᱟᱵᱮᱫ ᱥᱟᱢᱤᱢ, ᱩᱱᱤ ᱫᱚ ADG IB ᱦᱩᱫᱟᱹ ᱨᱮᱭ ᱛᱟᱦᱮᱸ ᱠᱟᱱᱟ᱾ ᱞᱟᱹᱭ ᱛᱚᱨᱟ ᱞᱮᱠ ᱠᱟᱱᱟ, ᱦᱩᱞᱥᱟᱹᱭ ᱨᱮ ᱛᱟᱦᱮᱸ ᱠᱟᱱ ᱡᱩᱱᱤᱭᱟᱨ ᱰᱟᱠᱛᱟᱨ ᱠᱚᱣᱟᱜ ᱢᱚᱬᱮ ᱫᱚᱯᱷᱟ ᱫᱟᱹᱵᱤ ᱢᱩᱫᱽᱨᱮ ᱛᱟᱦᱮᱸ ᱠᱟᱱ ᱠᱳᱞᱠᱟᱛᱟ ᱯᱩᱞᱤᱥ ᱠᱚᱢᱤᱥᱚᱱᱟᱨ, DC north, ᱯᱚᱱᱚᱛ ᱨᱮᱱ ᱦᱚᱲᱢᱚ ᱥᱟᱶᱟᱨ ᱚᱫᱷᱤᱠᱚᱨᱛᱟ ᱟᱨ ᱦᱚᱲᱢᱚ ᱥᱟᱶᱟᱨ ᱚᱯᱷᱤᱥᱟᱨ ᱦᱩᱫᱟᱹ ᱠᱷᱚᱱ ᱥᱟᱦᱟ ᱠᱚ᱾ ᱦᱚᱞᱟ ᱥᱤᱸᱜᱟᱹᱲ ᱚᱠᱛᱮ ᱠᱟᱞᱤᱜᱷᱟᱴ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱵᱟᱥᱟ ᱚᱲᱟᱜ ᱨᱮ ᱢᱤᱫ ᱫᱩᱯᱲᱩᱵ ᱨᱮ ᱜᱟᱞᱢᱟᱨᱟᱣ ᱛᱟᱭᱚᱢ ᱦᱩᱞᱜᱟᱹᱨᱤᱭᱟᱹ ᱠᱚᱣᱟᱜ ᱫᱟᱹᱵᱤ ᱵᱟᱛᱟᱣ ᱠᱟᱛᱮ ᱜᱮ ᱱᱚᱣᱟ ᱫᱚ ᱴᱷᱟᱲᱚ ᱜᱚᱴᱟᱭᱮᱱᱟ᱾ ᱫᱩᱯᱲᱩᱵ ᱦᱩᱭ ᱢᱩᱪᱟᱹᱫ ᱛᱟᱭᱚᱢ ᱢᱩᱠᱷᱭᱚᱢᱚᱱᱛᱨᱤ ᱠᱷᱚᱵᱚᱨᱤᱭᱟᱹ ᱠᱚᱭ ᱵᱟᱲᱟᱭ ᱦᱚᱪᱚ ᱟᱠᱟᱫ ᱠᱚᱣᱟ, ᱦᱩᱞᱜᱟᱹᱨᱤᱭᱟᱹ ᱠᱚᱣᱟᱜ ᱢᱚᱬᱮ ᱫᱚᱯᱷᱟ ᱫᱟᱹᱵᱤ ᱢᱩᱫᱽᱨᱮ ᱯᱩᱱ ᱜᱚᱴᱟᱝ ᱫᱟᱹᱵᱤ ᱜᱮ ᱢᱟᱱᱟᱣ ᱟᱠᱟᱱᱟ᱾ ᱡᱩᱱᱤᱭᱟᱨ ᱰᱟᱠᱛᱟᱨ ᱠᱚᱣᱟᱜ ᱟᱵᱮᱜ ᱥᱮᱡ ᱵᱮᱸᱜᱮᱫ ᱠᱟᱛᱮ ᱩᱱᱠᱩ ᱚᱯᱷᱤᱥᱟᱨ ᱫᱚ ᱮᱴᱟᱜ ᱨᱮ ᱦᱩᱫᱟᱹ ᱨᱮ ᱥᱟᱦᱟ ᱦᱩᱭᱱᱟ᱾ ᱥᱟᱫᱷᱟᱨᱚᱱ ᱦᱚᱲ ᱠᱚᱣᱟᱜ ᱠᱟᱛᱷᱟ ᱠᱚ ᱫᱤᱥᱟᱹ ᱠᱟᱛᱮ ᱡᱩᱱᱤᱭᱟᱨ ᱰᱟᱠᱛᱟᱨ ᱠᱚ ᱡᱟᱛᱮ ᱟᱠᱚᱣᱟᱜ ᱰᱤᱭᱩᱴᱤ ᱨᱮᱠᱚ ᱥᱮᱞᱮᱫᱚᱜ ᱢᱟ, ᱢᱩᱠᱷᱭᱚᱢᱚᱱᱛᱨᱤ ᱟᱨᱦᱚᱸᱭ ᱱᱮᱦᱚᱨ ᱟᱠᱟᱱᱟ᱾ ᱦᱩᱞᱥᱟᱹᱭ ᱨᱮ ᱛᱟᱦᱮᱸ ᱠᱟᱱ ᱡᱩᱱᱤᱭᱟᱨ ᱰᱟᱠᱛᱟᱨ ᱠᱚᱣᱟᱜ ᱫᱟᱹᱵᱤ ᱢᱟᱱᱟᱣ ᱵᱟᱛᱟᱣ ᱠᱟᱛᱮ ᱜᱮ ᱯᱚᱱᱚᱛ ᱥᱚᱨᱠᱟᱨ ᱦᱚᱲᱢᱚ ᱥᱟᱶᱟᱨ ᱚᱫᱷᱤᱠᱚᱨᱛᱟ ᱟᱨ ᱦᱚᱲᱢᱚ ᱥᱮᱪᱮᱫ ᱚᱫᱷᱤᱠᱚᱨᱛᱟ ᱚᱯᱷᱤᱥᱟᱨ ᱦᱩᱫᱟᱹ ᱠᱷᱚᱱ ᱠᱚ ᱚᱪᱚᱜ ᱠᱮᱫ ᱠᱤᱱᱟ᱾ ᱱᱟᱣᱟ ᱦᱚᱲᱢᱚ ᱥᱟᱶᱟᱨ ᱚᱫᱷᱤᱠᱚᱨᱛᱟ ᱞᱮᱠᱟᱛᱮ ᱫᱟᱭᱤᱛᱛᱚᱭ ᱧᱟᱢ ᱠᱮᱫᱟ ᱰᱟᱠᱛᱟᱨ ᱥᱚᱯᱚᱱ ᱥᱚᱨᱮᱱ᱾ ᱩᱱᱤ ᱫᱚᱭ ᱛᱟᱦᱮᱸ ᱠᱟᱱᱟ ᱥᱚᱦᱚᱫ ᱦᱚᱲᱢᱚ ᱥᱟᱶᱟᱨ ᱚᱯᱷᱤᱥᱟᱨ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾